ᱧᱮᱞ ᱠᱟᱫᱮᱭᱟ? ᱦᱮᱸ᱾ ᱚᱠᱟᱭᱮᱱᱟᱭ? ᱩᱱᱤ ᱥᱮ ᱢᱤᱫᱴᱮᱡ ᱠᱩᱲᱤ ᱥᱟᱞᱟᱜ ᱦᱟᱱᱛᱮ ᱪᱟᱞᱟᱣ ᱮᱱᱟ᱾ ᱢᱤᱫᱴᱤᱡ ᱠᱩᱲᱤ ᱥᱟᱞᱟᱜ ᱚᱠᱟ ᱥᱮᱱ? ᱦᱟᱱᱛᱮ᱾ ᱚᱱᱛᱮ? ᱦᱮᱸ᱾ ᱮ, ᱠᱟᱞᱟ᱾ ᱦᱮᱸ᱾ ᱡᱟᱹᱥᱛᱤ ᱥᱟᱺᱜᱤᱧ ᱫᱚ ᱵᱟᱵᱚᱱ ᱥᱮᱱᱚᱜᱼᱟ᱾ ᱵᱟᱵᱚ ᱪᱟᱞᱟᱜᱼᱟ᱾ ᱱᱚᱛᱮ ᱨᱮᱜᱮ ᱵᱚᱱ ᱪᱷᱤᱸᱰᱟᱹᱣ ᱜᱚᱫ ᱪᱷᱤᱸᱰᱟᱹᱣ ᱜᱤᱰᱤ ᱠᱟᱜᱼᱟ᱾ ᱟᱪᱪᱷᱟ ᱥᱟᱸᱜᱟᱛ, ᱞᱟᱹᱭ ᱵᱤᱱ ᱥᱮ, ᱱᱚᱛᱮ ᱫᱚ ᱚᱠᱟ ᱛᱮᱵᱤᱱ ᱟᱹᱜᱩ ᱟᱠᱟᱫᱤᱧᱟ? ᱚᱠᱟ ᱛᱮᱞᱟᱝ ᱟᱹᱜᱩ ᱟᱠᱟᱫᱮᱭᱟ, ᱚᱱᱟ ᱠᱩᱞᱤ ᱠᱟᱱᱟ᱾ ᱭᱟ, ᱠᱟᱞᱟ ᱵᱟᱭ ᱵᱩᱡᱷᱟᱹᱣ ᱫᱟᱲᱮᱭᱟᱜ ᱠᱟᱱᱟ, ᱥᱟᱸᱜᱟᱛ ᱠᱩᱲᱤ ᱢᱟ ᱚᱠᱟ ᱛᱮᱞᱟᱝ ᱟᱹᱜᱩ ᱠᱮᱫᱮᱭᱟ᱾ ᱜᱩᱰ ᱜᱩᱰ ᱥᱟᱸᱜᱟᱛ ᱴᱟᱢᱟᱠ ᱥᱟᱰᱮ ᱠᱟᱱ᱾ ᱦᱳᱭ᱾ ᱜᱩᱰ ᱜᱩᱰ ᱴᱟᱢᱟᱠ ᱥᱟᱰᱮ ᱠᱟᱱ, ᱟᱨ ᱫᱷᱤᱛᱤᱝ ᱛᱟᱝ ᱫᱟᱜ ᱛᱮ ᱢᱤᱫᱴᱟᱝ ᱛᱟᱝ ᱛᱩᱢᱫᱟᱜ ᱥᱟᱰᱮ ᱠᱟᱱ᱾ ᱨᱟᱜᱟᱲ ᱨᱟᱜᱟᱲ ᱨᱟᱜ ᱴᱟᱜ ᱨᱟᱜᱟᱢ ᱴᱟᱜ᱾ ᱪᱮᱫ ᱪᱚᱲᱪᱩᱲᱤ ᱥᱟᱰᱮ ᱠᱟᱱ? ᱪᱚᱲᱪᱩᱲᱤ ᱥᱟᱰᱮ ᱠᱟᱱ᱾ ᱴᱷᱟᱭᱟᱝ ᱴᱟᱝ ᱴᱷᱟᱭᱟᱝ, ᱴᱷᱟᱭᱟᱝ ᱴᱷᱟᱭᱟᱝ ᱴᱷᱟᱭᱟᱝ᱾ ᱪᱮᱫ ᱥᱟᱰᱮ ᱠᱟᱱ? ᱜᱷᱩᱲᱤ, ᱜᱷᱩᱲᱤ᱾ ᱜᱷᱩᱲᱤ ᱥᱟᱰᱮ ᱜᱷᱩᱲᱤ ᱠᱟᱱᱟ᱾ ᱥᱟᱰᱮ ᱠᱟᱱᱟ᱾ ᱵᱩᱡᱷᱟᱹᱣ ᱥᱟᱸᱜᱟᱛ? ᱦᱳᱭ᱾ ᱚᱱᱟ ᱥᱟᱰᱮ ᱛᱩᱞᱩᱡ ᱚᱸᱰᱮ ᱠᱷᱚᱡ ᱟᱹᱞᱤᱧ ᱞᱤᱧ ᱡᱚᱠᱷᱚᱱ ᱞᱤᱧ ᱵᱟᱜᱟᱣ ᱟᱹᱜᱩ ᱠᱟᱜ ᱢᱮᱭᱟ, ᱛᱚᱵᱮ ᱵᱷᱟᱹᱵᱤ ᱢᱮ ᱚᱱᱟ ᱵᱷᱤᱛᱤᱨ ᱨᱮ ᱡᱟᱦᱟᱱᱟᱜ ᱜᱮ ᱛᱟᱦᱮᱱᱟ᱾ ᱛᱟᱦᱮᱱᱟ ᱥᱮ ᱟᱫᱚ? ᱛᱚᱵᱮ ᱫᱚ ᱪᱮᱫ ᱢᱮᱱᱟᱜᱼᱟ ᱚᱱᱟᱴᱟᱜ ᱞᱟᱹᱭᱟᱹᱧ ᱵᱤᱱ᱾ ᱢᱳᱵᱟᱭᱤᱞ ᱱᱚᱢᱵᱚᱨ ᱱᱩᱭ ᱢᱚᱬᱮ ᱫᱷᱟᱣ ᱮ ᱠᱚᱭ ᱠᱮᱫ ᱢᱮᱭᱟᱭ, 10ᱴᱤ ᱱᱚᱢᱵᱚᱨ ᱠᱷᱚᱡ ᱢᱤᱫᱴᱟᱝ ᱦᱚᱸ ᱵᱟᱢ ᱮᱢᱟ ᱫᱮᱭᱟ᱾ ᱵᱟᱢ ᱟᱸᱡᱚᱢ ᱧᱟᱢ ᱞᱮᱜᱼᱟ ᱥᱮ ᱪᱮᱫ ᱮᱴᱠᱮᱴᱚᱬᱮ? ᱞᱟᱹᱭᱟᱭ ᱢᱮᱥᱮ᱾ ᱯᱮ ᱯᱩᱱ ᱫᱮᱠᱷᱟ ᱱᱩᱭ I love you ᱢᱮᱛᱟᱫ ᱢᱮᱭᱟ, ᱢᱤᱫ ᱫᱷᱟᱣ ᱜᱟᱱ ᱦᱚᱸᱛᱚ ᱵᱟᱢ ᱟᱸᱡᱚᱢ ᱧᱟᱢ ᱞᱮᱜᱼᱟ ᱚᱱᱟ ᱥᱟᱰᱮ ᱟᱠᱷᱲᱟ ᱨᱮᱢᱟ᱾ ᱥᱟᱸᱜᱟᱛ, ᱱᱚᱜᱼᱚᱭ ᱡᱮ ᱱᱤᱛᱚᱜ ᱚᱱᱟ ᱮᱠᱥᱱᱟ ᱛᱮᱵᱤᱱ ᱞᱟᱹᱭ ᱠᱮᱜᱼᱟ, ᱚᱱᱮ ᱚᱱᱟ ᱯᱨᱚᱵᱞᱮᱢ ᱠᱟᱛᱮ ᱜᱮ ᱛᱚ ᱵᱟᱹᱧ ᱟᱸᱡᱚᱢ ᱧᱟᱢ ᱞᱮᱜᱼᱟ᱾ ᱚᱱᱟ ᱠᱷᱟᱹᱛᱤᱨ ᱜᱮ ᱛᱚ᱾ ᱚᱱᱟ ᱜᱮ ᱥᱟᱸᱜᱟᱛ, ᱚᱱᱟ ᱥᱟᱰᱮ ᱠᱟᱱ ᱠᱷᱟᱹᱛᱤᱨ ᱱᱚᱣᱟ ᱱᱤᱪᱚᱞ ᱡᱟᱭᱜᱟ ᱛᱮᱫᱚᱞᱤᱧ ᱟᱹᱜᱩ ᱠᱮᱫ ᱟᱹᱜᱩ ᱠᱟᱜ ᱢᱮᱭᱟ᱾ ᱦᱩᱭᱱᱟ ᱥᱮ? ᱦᱳᱭ, ᱦᱳᱭ᱾ ᱟᱫᱚ, ᱮ ᱠᱟᱞᱟ᱾ ᱟᱢ ᱫᱚ ᱵᱩᱡᱷᱟᱹᱣ, ᱚᱠᱚᱭ ᱠᱚᱠᱚ ᱦᱤᱡᱩᱜ ᱠᱟᱱᱟ ᱠᱟᱹᱴᱤᱡ ᱧᱮᱞ ᱠᱚ ᱛᱟᱞᱟᱝ ᱢᱮ, ᱱᱚᱸᱰᱮ ᱜᱮ ᱛᱤᱸᱜᱩ ᱠᱚᱜ ᱢᱮ᱾ ᱦᱮᱸ᱾ ᱟᱹᱞᱤᱧ ᱚᱱᱟ ᱞᱟᱛᱟᱨ ᱥᱮᱫ ᱞᱤᱧ ᱟᱬᱜᱚᱱ ᱠᱟᱱᱟ᱾ ᱦᱮᱸ᱾ I love you ᱠᱚ ᱤᱭᱟᱹ ᱠᱚ ᱡᱷᱚᱛᱚᱧ ᱞᱟᱹᱭᱟ᱾ ᱡᱷᱚᱛᱚ ᱞᱟᱹᱭᱟ᱾ ᱟᱨ ᱢᱤᱫ ᱠᱟᱛᱷᱟ, ᱟᱨ ᱢᱤᱫ ᱠᱟᱛᱷᱟ, ᱤᱧᱟᱹᱜ ᱥᱤᱠᱨᱮᱴ᱾ ᱥᱤᱜᱟᱨᱮᱴ ᱵᱟᱹᱧ ᱞᱟᱹᱭᱟ᱾ ᱛᱚ ᱵᱤᱲᱤ ᱛᱮᱫ ᱨᱮᱦᱚᱸᱧ ᱞᱟᱹᱭᱟ᱾ ᱡᱟᱦᱟᱱᱟᱜ ᱮᱢ ᱡᱚᱢᱟ᱾ ᱦᱮᱸ, ᱦᱮᱸ, ᱴᱷᱤᱠ ᱜᱮᱭᱟ᱾ ᱦᱮᱸ, ᱦᱮᱸ, ᱦᱮᱸ᱾ ᱮ ᱥᱟᱸᱜᱟᱛ, ᱟᱨ ᱛᱤᱨᱮ ᱦᱟᱸᱜ ᱯᱮ ᱨᱩᱣᱟᱹᱲ ᱛᱮ ᱟᱯᱮ ᱫᱚ? ᱟᱞᱮ ᱫᱚ ᱞᱚᱜᱚᱱ ᱜᱮᱞᱮ ᱨᱩᱣᱟᱹᱲᱟ, ᱵᱟᱹᱨᱭᱟᱹᱛ ᱜᱟᱹᱰᱤ ᱠᱚᱦᱚᱸ ᱥᱟᱯᱲᱟᱣ ᱨᱮᱠᱚ ᱫᱚᱦᱚ ᱥᱟᱯᱲᱟᱣ, ᱦᱮᱸ᱾ ᱦᱳᱭ᱾ ᱦᱳᱭ, ᱩᱱᱟᱹᱜ ᱞᱚᱜᱚᱱ ᱢᱟ ᱵᱟᱝᱟ, ᱱᱤᱦᱟᱹᱛ ᱟᱹᱭᱩᱵ ᱱᱟᱥᱮ ᱱᱟᱥᱮ᱾ ᱛᱟᱨᱟᱥᱤᱧ ᱟᱹᱭᱩᱵᱚᱜᱼᱟ᱾ ᱱᱟᱥᱮ ᱱᱟᱥᱮ ᱤᱱᱠᱟᱹ ᱛᱟᱨᱟᱥᱤᱧ ᱟᱹᱭᱩᱵ ᱯᱟᱭᱟᱢ ᱟᱹᱭᱩᱵᱚᱜᱼᱟ᱾ ᱥᱮ ᱵᱟᱝ? ᱴᱷᱤᱠ ᱜᱮᱭᱟ, ᱵᱟᱠᱷᱟᱡ ᱞᱤᱧ ᱤᱫᱤ ᱦᱚᱴᱚ ᱠᱟᱢᱟ᱾ ᱦᱮᱸ, ᱢᱚᱴᱚᱨ ᱥᱟᱭᱠᱮᱞ ᱦᱮᱱᱟᱜᱼᱟ, ᱢᱚᱴᱚᱨ ᱥᱟᱭᱠᱮᱞ᱾ ᱦᱳᱭ, ᱥᱟᱭᱠᱮᱞ, ᱚᱱᱟ ᱥᱟᱭᱠᱮᱞ ᱨᱮᱱᱟᱜ ᱫᱟᱫᱟ ᱛᱮᱫ ᱢᱚᱴᱚᱨ ᱥᱟᱭᱠᱮᱞ᱾ ᱢᱟ, ᱦᱮᱸ, ᱴᱷᱤᱠ ᱜᱮᱭᱟ, ᱦᱮᱸ᱾ ᱦᱮᱸ, ᱫᱩ᱾ ᱫᱮᱞᱟ, ᱥᱟᱸᱜᱟᱛ, ᱨᱚᱯᱚᱲ ᱦᱮᱱᱟᱜ᱾ ᱱᱚᱛᱮ, ᱚᱠᱟᱛᱮ? ᱱᱚᱛᱮ ᱦᱤᱡᱩᱜ᱾ ᱫᱩ, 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 ᱫᱩ᱾ ᱢᱮᱱᱟ, ᱱᱩᱭ ᱫᱚ ᱚᱠᱚᱭ? ᱡᱟᱸᱜᱟ ᱛᱮ ᱧᱮᱞᱚᱜ ᱠᱟᱱ ᱛᱟᱭᱟ, ᱵᱚᱦᱚᱜ ᱫᱚ ᱚᱠᱟᱭᱮᱱ ᱛᱟᱭᱟ? ᱱᱚᱣᱟ ᱢᱟ ᱠᱟᱞᱟ ᱫᱚᱛᱚ ᱞᱮᱠᱟᱧ ᱧᱮᱞᱮᱜᱼᱟ᱾ ᱟᱪᱪᱷᱟ ᱵᱟᱹᱵᱩ ᱨᱟᱭ᱾ ᱦᱮᱸ ᱯᱮᱭᱟ, ᱱᱚᱰᱮ ᱫᱚ ᱪᱮᱫ ᱮᱢ ᱥᱚᱜᱮ ᱟᱠᱟᱱᱟ? ᱟᱨ ᱟᱞᱚᱢ ᱞᱟᱹᱭᱟ, ᱱᱚᱜᱼᱚᱭ ᱛᱤᱧ ᱫᱟᱭ ᱫᱟᱭ ᱵᱟᱢ ᱧᱮᱞᱮᱜᱼᱟ? ᱱᱚᱣᱟ ᱜᱮ ᱱᱚᱛᱮ ᱨᱤᱧ ᱵᱷᱚᱥᱠᱟᱣ ᱦᱚᱴᱚ ᱠᱟᱜ ᱠᱟᱱ ᱛᱟᱦᱮᱱ᱾ ᱟᱫᱚ ᱪᱮᱫ ᱡᱚᱢ ᱛᱮ ᱚᱱᱠᱟ ᱫᱚ ᱞᱟᱡ ᱫᱚᱢ ᱢᱚᱴᱟ ᱟᱠᱟᱫ ᱛᱟᱢᱟ? ᱵᱟᱯᱞᱟ ᱚᱲᱟᱜ ᱨᱮᱱᱟᱜ ᱵᱚᱰᱚᱡ ᱦᱟᱺᱰᱤ ᱧᱩ ᱛᱮᱫᱚ ᱱᱚᱣᱟ ᱫᱚ ᱵᱟᱭ ᱯᱷᱩᱞᱟᱹᱣ ᱟᱠᱟᱱ ᱛᱤᱧᱟ᱾ ᱚ ᱦᱚ, ᱵᱟᱯᱞᱟ ᱚᱲᱟᱜ ᱨᱮᱱᱟᱜ ᱵᱚᱰᱚᱡ ᱦᱟᱺᱰᱤ ᱧᱩ ᱛᱮ᱾ ᱮᱠᱫᱚᱢ᱾ ᱟᱪᱪᱷᱟ, ᱟᱢ ᱢᱤᱫᱴᱤᱡ ᱠᱟᱛᱷᱟ ᱞᱟᱹᱭ ᱢᱮᱥᱮ᱾ ᱚᱠᱟ ᱠᱟᱛᱷᱟᱧ ᱞᱟᱹᱭᱟ ᱢᱟᱥᱮ? ᱟᱢ ᱫᱟᱫᱟ ᱛᱟᱹᱵᱤᱱ ᱢᱤᱫ ᱛᱮᱵᱤᱱ ᱦᱮᱡ ᱮᱱ ᱫᱚ, ᱚᱲᱟᱜ ᱠᱷᱚᱱ ᱵᱤᱱ ᱚᱰᱚᱠ ᱦᱮᱡ ᱮᱱ ᱫᱚ᱾ ᱦᱳᱭ᱾ ᱟᱢ ᱫᱟᱫᱟ ᱚᱠᱟᱭᱮᱱᱟ? ᱤᱧ ᱫᱟᱫᱟ ᱫᱚ ᱮᱱᱮᱡ ᱟᱠᱷᱲᱟ ᱨᱮ ᱴᱟᱢᱟᱠ ᱮ ᱜᱚᱜ ᱟᱠᱟᱫ᱾ ᱴᱟᱢᱟᱠ ᱮ ᱜᱚᱜ ᱟᱠᱟᱫᱼᱟ? ᱦᱳᱭ᱾ ᱜᱚᱴᱟ ᱩᱱᱠᱩ ᱜᱚᱜ ᱠᱚᱲᱟ ᱠᱚ ᱧᱮᱞ ᱠᱮᱫ ᱠᱚᱣᱟ, ᱮᱱᱮᱡ ᱟᱠᱷᱲᱟ ᱠᱚᱨᱮᱧ ᱯᱟᱱᱛᱮ ᱠᱮᱫᱮᱭᱟ, ᱵᱟᱹᱧ ᱧᱟᱢ ᱞᱮᱫᱮᱭᱟ᱾ ᱮᱱᱮᱡ ᱞᱚᱜᱚᱱ ᱞᱟᱹᱭ ᱢᱮ, ᱚᱠᱟ ᱟᱠᱟᱫᱮᱭᱟᱢ ᱟᱢ ᱫᱟᱫᱟ? ᱮᱱᱮᱡ ᱟᱠᱷᱲᱟ ᱠᱚᱨᱮᱢ ᱧᱮᱞ ᱠᱮᱫᱮᱭᱟ, ᱵᱟᱢ ᱧᱮᱞ ᱞᱮᱫᱮᱭᱟ? ᱵᱟᱢ ᱧᱟᱢ ᱞᱮᱫᱮᱭᱟ᱾ ᱤᱭᱟᱹ, ᱩᱱᱤ ᱫᱚ, ᱟᱢ ᱫᱟᱫᱟ ᱫᱚᱭ ᱪᱟᱞᱟᱣ ᱮᱱᱟ ᱟᱠᱚ ᱚᱲᱟᱜ᱾ ᱤᱧ ᱫᱟᱫᱟ? ᱮ ᱵᱟᱝᱟ, ᱟᱢ ᱫᱟᱫᱟ ᱫᱚ ᱵᱟᱝᱟ, ᱤᱧ ᱫᱟᱫᱟ᱾ ᱦᱤᱥ, ᱮᱴᱟᱜ ᱞᱮᱠᱟᱧ ᱞᱟᱹᱭ᱾ ᱟᱢ ᱞᱟᱹᱭᱟᱹᱧ ᱢᱮ ᱢᱟᱲᱟᱝ, ᱚᱠᱟᱭᱮᱱᱟᱭ? ᱤᱭᱟᱹ, ᱤᱧ ᱫᱟᱫᱟ ᱫᱚ ᱚᱲᱟᱜ ᱮ ᱪᱟᱞᱟᱣ ᱮᱱᱟ, ᱚᱲᱟᱜ, ᱚᱲᱟᱜ᱾ ᱚᱲᱟᱜ ᱮ ᱪᱟᱞᱟᱣ ᱟᱠᱟᱱᱟ? ᱦᱚᱸ, ᱚᱲᱟᱜ ᱨᱮᱦᱚᱸ ᱵᱟᱹᱱᱩᱜ ᱮᱭᱟ ᱛᱚ? ᱚᱲᱟᱜ ᱨᱮ ᱵᱟᱹᱪᱩᱜ ᱮᱭᱟ᱾ ᱜᱚᱴᱟᱧ ᱯᱟᱱᱛᱮ ᱟᱠᱟᱫᱮ ᱫᱚ᱾ ᱚᱱᱟ ᱮᱲᱮ ᱠᱟᱛᱷᱟ ᱟᱞᱚᱢ ᱞᱟᱹᱭᱟ᱾ ᱟᱢ ᱱᱚᱰᱮ ᱢᱮᱱᱟᱢᱟ ᱢᱟᱱᱮ ᱟᱢ ᱫᱟᱫᱟ ᱱᱤᱭᱟᱹ ᱟᱥᱮ ᱯᱟᱥᱮ ᱨᱮᱜᱮ ᱛᱟᱦᱮᱸ ᱠᱚᱜᱼᱟ᱾ ᱞᱚᱜᱚᱱ ᱞᱟᱹᱭ ᱢᱮ ᱚᱠᱟᱭᱮᱱᱟ? ᱤᱧ ᱫᱟᱫᱟ ᱫᱚ ᱚᱠᱟᱭᱮᱱᱟᱭ ᱟᱫᱚ? ᱦᱮᱸ ᱛᱮᱱᱟ? ᱮᱭ, ᱦᱮᱸ? ᱚᱱᱛᱮ ᱨᱮᱫᱚ ᱚᱠᱚᱭ ᱯᱷᱟᱥᱟᱨ ᱯᱷᱩᱥᱩᱨᱚᱜ ᱠᱟᱱᱟ? ᱚᱠᱚᱭ ᱯᱷᱟᱥᱟᱨ ᱯᱷᱩᱥᱩᱨᱚᱜ ᱠᱟᱱᱟ ᱢᱟᱱᱮ? ᱤᱧ ᱫᱟᱫᱟ ᱫᱚ ᱥᱟᱸᱜᱟᱛ ᱠᱩᱲᱤ ᱟᱹᱜᱩ ᱠᱟᱛᱮ ᱱᱚᱛᱮ ᱨᱮᱫᱚ ᱵᱟᱭ ᱯᱷᱟᱥᱟᱨ ᱯᱷᱩᱥᱩᱨᱚᱜ ᱠᱟᱱᱟ᱾ ᱦᱮᱸ ᱛᱮᱭᱟ, ᱤᱧ ᱫᱚ ᱛᱤᱨᱤᱧ ᱞᱟᱹᱭᱟᱫ ᱢᱮᱭᱟ ᱥᱟᱸᱜᱟᱛ ᱠᱩᱲᱤ ᱚᱠᱟᱨᱮ ᱯᱟᱥᱟᱨ ᱯᱩᱥᱩᱨ? ᱟᱹᱵᱤᱱ ᱫᱚ ᱥᱟᱸᱜᱟᱛ ᱠᱩᱲᱤ ᱟᱹᱜᱩ ᱠᱟᱛᱮ ᱱᱚᱛᱮ ᱨᱮ ᱪᱮᱫ ᱵᱤᱱ ᱪᱟᱹᱞᱩ ᱟᱠᱟᱫᱟ, ᱦᱮᱸ? ᱚᱠᱟᱭᱮᱱᱟ ᱟᱢ ᱫᱟᱫᱟ, ᱚᱠᱟᱭᱮᱱᱟ? ᱦᱮᱸ? ᱚᱠᱟᱭᱮᱱᱟ? ᱦᱮᱸ ᱛᱮᱭᱟ, ᱤᱧ ᱫᱟᱫᱟ ᱵᱤᱥᱚᱭ ᱛᱮ ᱡᱟᱦᱟᱱᱟᱜ ᱤᱧ ᱵᱷᱩᱞᱤᱧ ᱞᱟᱹᱭ ᱠᱮᱫ ᱛᱮ? ᱵᱟᱝ, ᱵᱟᱝᱟ, ᱤᱧ ᱫᱚ ᱴᱷᱤᱠ ᱜᱤᱧ ᱞᱟᱹᱭᱟ᱾ ᱤᱧ ᱫᱟᱫᱟ ᱱᱚᱛᱮ ᱨᱮ ᱵᱟᱭ ᱯᱷᱟᱥᱟᱨ ᱯᱷᱩᱥᱩᱨ ᱴᱷᱤᱠ ᱜᱮᱢ ᱞᱟᱹᱭᱟ, ᱚᱪᱚᱜ ᱢᱮᱥᱮ᱾ ᱦᱮᱸ? ᱮ, ᱦᱤᱞᱤ, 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 ᱮ, ᱚᱱᱛᱮ ᱫᱚ ᱟᱞᱚ ᱛᱟᱢᱟ, ᱜᱟᱭᱟᱝ, ᱵᱟᱝ, ᱟᱭᱟᱝ ᱵᱮᱧᱮ ᱥᱚᱜᱟ᱾ ᱦᱮᱸ ᱛᱮ ᱵᱟᱹᱵᱩ ᱨᱮ, ᱟᱢ ᱫᱚ ᱱᱚᱰᱮ ᱵᱟᱝ, ᱫᱮᱞᱟ, ᱫᱮᱞᱟ᱾ ᱦᱮᱸ, ᱫᱮᱞᱟ, ᱫᱮᱞᱟ᱾ ᱦᱟᱯᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱪᱮᱫ ᱠᱟᱛᱷᱟᱧ ᱟᱸᱡᱚᱢ? ᱚᱠᱟ ᱛᱮᱯᱮ ᱜᱚᱦᱚᱲ ᱤᱫᱤᱭᱮ ᱠᱟᱱᱟ ᱱᱩᱭ ᱫᱚ? ᱚᱠᱟᱛᱮ ᱜᱚᱦᱚᱲ ᱤᱫᱤᱧ ᱠᱟᱱᱟᱭ ᱚᱠᱚᱭ? ᱟᱞᱮ ᱚᱲᱟᱜ ᱨᱤᱱᱤᱡ ᱵᱟᱹᱦᱩ ᱠᱩᱲᱤ ᱠᱟᱱᱟᱭ, ᱵᱩᱡᱷᱟᱹᱣ? ᱦᱮᱸ, ᱟᱯᱮ ᱚᱲᱟᱜ ᱨᱤᱱᱤᱡ ᱟᱞᱮ ᱚᱲᱟᱜ ᱨᱤᱱᱤᱡ ᱵᱟᱹᱦᱩ ᱠᱩᱲᱤ ᱮᱱᱟᱝ ᱩᱛᱩᱧ ᱡᱚᱢ ᱪᱟᱵᱟ ᱞᱮᱫ ᱛᱮ ᱟᱫᱚᱭ ᱨᱟᱹᱜᱤ ᱟᱠᱟᱱᱟᱭ᱾ ᱦᱮᱸ ᱛᱮᱭᱟ, ᱤᱧ ᱫᱚ ᱟᱯᱮ ᱚᱲᱟᱜ ᱨᱤᱱᱤᱡ ᱵᱟᱹᱦᱩ ᱠᱩᱲᱤ ᱦᱩᱭᱮᱱᱟ᱾ ᱦᱳᱭ᱾ ᱪᱤᱠᱟᱹᱛᱮ? ᱪᱤᱠᱟᱹᱛᱮ ᱫᱟᱠᱟ ᱠᱚᱢ ᱮᱢᱟᱹᱧ ᱠᱟᱱ ᱫᱚ? ᱫᱟᱠᱟ ᱠᱚᱧ ᱮᱢᱟᱢ ᱠᱟᱱᱟ? ᱦᱳᱭ᱾ ᱫᱟᱠᱟ ᱥᱟᱶᱛᱮ ᱡᱚᱛᱚᱣᱟᱜ ᱤᱧ ᱮᱢᱟᱢ ᱠᱟᱱᱟ, ᱤᱧ ᱫᱚ ᱟᱢ ᱵᱟᱹᱦᱩ ᱠᱟᱹᱱᱟᱹᱧ, ᱵᱟᱢ ᱴᱷᱤᱠᱟᱹᱧ ᱠᱟᱱᱟ? ᱮ ᱥᱟᱸᱜᱟᱛ, ᱱᱮᱛᱟᱨ ᱢᱟ ᱡᱟᱦᱟᱸᱭ ᱦᱚᱸᱠᱚ ᱞᱟᱹᱭᱮᱜᱼᱟ ᱤᱧ ᱵᱟᱹᱦᱩ, ᱵᱩᱡᱷᱟᱹᱣ᱾ ᱚᱠᱟ ᱞᱮᱠᱟ ᱥᱟᱸᱜᱟᱛ? ᱚᱠᱟ ᱞᱮᱠᱟ ᱛᱚ ᱟᱨ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ ᱜᱮᱠᱚ ᱞᱟᱹᱭᱮᱜᱼᱟ ᱤᱧ ᱫᱚ ᱟᱢ ᱵᱟᱹᱦᱩ ᱠᱟᱹᱱᱟᱹᱧ᱾ ᱠᱚᱲᱟ ᱴᱷᱮᱱ ᱪᱚᱨᱚᱠ ᱜᱮᱭᱟ ᱥᱮ, ᱦᱮᱱᱰᱥᱚᱢ ᱜᱤᱭᱟᱹᱧ ᱥᱮ, ᱦᱳᱭ, ᱦᱤᱨᱳ ᱠᱚᱲᱟ᱾ ᱯᱩᱨᱟᱹ ᱦᱤᱨᱳ ᱠᱚᱲᱟ᱾ ᱟᱫᱚ ᱚᱱᱟ ᱨᱮᱜᱮ ᱡᱟᱦᱟᱸᱭ ᱜᱮᱠᱚ ᱞᱟᱹᱭᱮᱜᱼᱟ ᱟᱢ ᱵᱟᱹᱦᱩ ᱠᱟᱹᱱᱟᱹᱧ᱾ ᱟᱡ ᱡᱟᱢᱟᱭ ᱦᱚᱸ ᱯᱟᱞᱮ ᱤᱧ ᱞᱮᱠᱟᱭ ᱧᱮᱞᱚᱜ ᱠᱟᱱᱟ᱾ ᱮᱭ! ᱚᱨᱮ ᱵᱤᱱᱫᱟᱹ ᱥᱟᱸᱜᱟᱛ᱾ ᱦᱮᱸ? ᱱᱚᱰᱮ ᱪᱮᱫ ᱮᱢ ᱞᱟᱹᱭᱟ ᱢᱟᱥᱮ? ᱤᱧ ᱫᱚ ᱵᱟᱹᱧ ᱵᱟᱯᱞᱟ ᱠᱟᱱᱟ, ᱰᱟᱺᱜᱩᱣᱟᱹ ᱠᱚᱲᱟᱢ ᱫᱚᱥᱚᱜ ᱠᱟᱱᱟ, ᱵᱟᱯᱞᱟ ᱠᱚᱲᱟ ᱦᱩᱭ ᱠᱟᱛᱮ, ᱦᱮᱸ? ᱵᱟᱝᱟ, ᱚᱱᱠᱟ ᱠᱟᱛᱷᱟ ᱫᱚ᱾ ᱚᱱᱠᱟ ᱠᱟᱛᱷᱟ ᱫᱚ ᱵᱟᱝᱟ᱾ ᱠᱟᱛᱷᱟ ᱫᱚ ᱵᱟᱝᱟ᱾ ᱦᱟᱯᱮ, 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 ᱦᱟᱯᱮ᱾ ᱮᱭᱟ, ᱠᱟᱞᱟ, ᱠᱟᱞᱟᱭᱟ᱾ ᱟᱭᱟ᱾ ᱴᱷᱤᱠ ᱚᱠᱛᱚ ᱨᱮᱢ ᱥᱮᱴᱮᱨᱮᱱ ᱠᱷᱟᱹᱛᱤᱨ, ᱵᱟᱠᱷᱟᱡ ᱭᱟ ᱱᱚᱣᱟ ᱩᱵ ᱫᱚ ᱡᱚᱛᱚ ᱯᱩᱴᱩᱨ ᱯᱷᱟᱨᱪᱟ ᱠᱚᱜᱼᱟ᱾ ᱯᱩᱴᱩᱨ ᱯᱷᱟᱨᱪᱟ ᱠᱚᱜᱼᱟ ᱥᱮ? ᱥᱟᱸᱜᱟᱛ, ᱟᱹᱵᱤᱱ ᱫᱚᱵᱤᱱ ᱵᱟᱯᱞᱟ ᱜᱮᱭᱟ ᱵᱟ? ᱢᱟᱲᱟᱝ ᱛᱚ ᱵᱟᱹᱵᱤᱱ ᱞᱟᱹᱭ ᱫᱟᱲᱮ ᱟᱹᱫᱤᱧᱟ᱾ ᱱᱤᱭᱟᱹ ᱛᱮ ᱦᱩᱱᱟᱹᱝ ᱦᱤᱨᱳᱢ ᱪᱮᱛᱟᱱ ᱨᱮ ᱤᱫᱤ ᱠᱟᱛᱮ ᱤᱧᱟᱹᱜ ᱞᱟᱭᱤᱯᱷ ᱜᱮᱵᱤᱱ ᱵᱚᱨᱵᱟᱫ ᱠᱮᱫ ᱛᱤᱧᱟ ᱦᱩᱱᱟᱹᱝ᱾ ᱱᱩᱭ ᱜᱮᱥᱮ ᱵᱟᱯᱞᱟ ᱦᱟᱭ ᱥᱟᱸᱜᱟᱛ, ᱤᱧ ᱢᱟ ᱯᱤᱭᱳᱨ ᱰᱟᱺᱜᱩᱣᱟᱹ ᱫᱚ᱾ ᱛᱷᱤᱨᱚᱜ ᱢᱮ᱾ ᱪᱤᱠᱟᱹᱧ ᱵᱟᱲᱟᱭᱟ ᱟᱢᱮᱢ ᱵᱟᱯᱞᱟ ᱜᱮᱭᱟ ᱥᱮ ᱰᱟᱺᱜᱩᱣᱟᱹ ᱜᱮᱭᱟ ᱢᱮᱱᱛᱮ? ᱦᱮᱸ? ᱟᱫᱷᱟᱨ ᱠᱟᱨᱰ ᱫᱮᱠᱷᱟᱣ ᱢᱮ ᱞᱚᱜᱚᱱ᱾ ᱟᱫᱷᱟᱨ ᱠᱟᱨᱰ? ᱟᱫᱷᱟᱨ ᱠᱟᱨᱰ ᱢᱟ ᱵᱟᱹᱧ ᱟᱹᱜᱩ ᱟᱠᱟᱫ, ᱠᱷᱟᱹᱞᱤ ᱵᱷᱳᱴᱟᱨ ᱯᱷᱳᱴᱳ ᱢᱤᱫᱴᱟᱝ ᱢᱮᱱᱟᱜᱼᱟ᱾ ᱟᱪᱪᱷᱟ ᱥᱟᱸᱜᱟᱛ, ᱟᱫᱷᱟᱨ ᱠᱟᱨᱰ ᱧᱮᱞ ᱞᱮᱠᱷᱟᱱ ᱵᱟᱯᱞᱟ ᱠᱚᱲᱟ ᱫᱚᱠᱚ ᱴᱷᱤᱠᱟᱹᱜ ᱛᱮ? ᱟᱫᱷᱟᱨ ᱠᱟᱨᱰ ᱫᱚ ᱵᱟᱝᱟ, ᱨᱮᱥᱚᱱ ᱠᱟᱨᱰ ᱨᱮ᱾ ᱚᱱᱟ ᱨᱮᱥᱚᱱ ᱠᱟᱨᱰ ᱫᱚ ᱢᱮᱱᱟᱜ ᱫᱚ ᱢᱮᱱᱟᱜ ᱜᱮᱭᱟ᱾ ᱟᱞᱮ ᱚᱲᱟᱜ ᱪᱚᱞ ᱞᱟᱝ ᱪᱟᱞᱟᱜᱼᱟ, ᱤᱧ ᱱᱟᱦᱟᱜ ᱚᱸᱰᱮᱧ ᱫᱮᱠᱷᱟᱣ ᱟᱢᱟ᱾ ᱟᱲᱟᱜ ᱢᱮ, ᱪᱷᱤ᱾ ᱮ, ᱥᱟᱸᱜᱟᱛ, ᱥᱟᱸᱜᱟᱛ, ᱥᱟᱸᱜᱟᱛ᱾ ᱦᱟᱯᱮ, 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 ᱦᱟᱯᱮ᱾ ᱠᱟᱛᱷᱟ ᱠᱟᱹᱴᱤᱡ ᱟᱸᱡᱚᱢ ᱧᱚᱜ, ᱠᱟᱛᱷᱟ ᱠᱟᱹᱴᱤᱡ ᱟᱸᱡᱚᱢ ᱧᱚᱜ᱾ ᱤᱧ ᱫᱚ ᱟᱢᱤᱡ ᱪᱤᱞᱤᱧ ᱦᱩᱭᱩᱜᱼᱟ? ᱵᱟᱝ, ᱥᱟᱸᱜᱟᱛ ᱥᱮᱴᱤᱝ, ᱵᱟᱝ, ᱥᱮᱴᱤᱝ, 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 ᱥᱮᱴᱤᱝ᱾ ᱪᱷᱤ᱾ ᱦᱟᱯᱮ, ᱱᱩᱭ ᱠᱟᱹᱴᱤᱡ ᱤᱧ ᱠᱩᱞᱤ ᱧᱚᱜ ᱞᱮᱜᱮ᱾ ᱦᱮᱸ, ᱠᱩᱞᱤ? ᱟᱢ ᱫᱚᱞᱟᱝ ᱵᱟᱹᱜᱤᱭᱟ᱾ ᱛᱤ ᱛᱮᱭᱟᱨ ᱢᱮ, ᱛᱤ ᱛᱮᱭᱟᱨ ᱢᱮ, ᱛᱤ, ᱛᱤ ᱨᱟᱹᱯᱩᱫ ᱮᱱᱟ᱾ ᱛᱤ ᱨᱟᱹᱯᱩᱫ᱾ ᱦᱟᱯᱮ, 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 ᱛᱤᱸᱜᱩ ᱠᱚᱜ ᱢᱮ᱾ ᱜᱟᱱ ᱮᱱᱟ? ᱦᱮᱸ? ᱜᱟᱱ ᱟᱠᱟᱱᱟ᱾ ᱤᱭᱟᱹ, ᱢᱤᱫᱴᱟᱝ ᱠᱟᱛᱷᱟ ᱟᱸᱡᱚᱢ ᱢᱮ᱾ ᱚᱠᱟ ᱠᱟᱛᱷᱟ? ᱭᱟ, ᱵᱟᱯᱞᱟ ᱠᱚᱲᱟ ᱦᱩᱭ ᱟᱛᱮᱫ, ᱦᱳᱭ᱾ ᱰᱟᱺᱜᱩᱣᱟᱹ ᱠᱚᱲᱟᱧ ᱞᱟᱹᱭᱩᱜ ᱠᱟᱱ ᱛᱟᱦᱮᱸᱜᱼᱟ᱾ ᱢᱚᱱᱮ ᱢᱚᱱᱮᱛᱮ ᱟᱹᱰᱤ ᱪᱟᱞᱟᱠᱤᱧ ᱵᱷᱟᱹᱵᱤᱜ ᱠᱟᱱ ᱛᱟᱦᱮᱸ ᱫᱚ᱾ ᱥᱟᱹᱨᱤ ᱠᱟᱛᱷᱟ ᱫᱚ ᱵᱟᱝ ᱩᱠᱩᱱᱟ᱾ ᱵᱟᱭ ᱩᱠᱩ ᱞᱮᱱᱟ ᱥᱮ? ᱵᱟᱭ ᱩᱠᱩ ᱞᱮᱱᱟ᱾ ᱭᱟ, ᱤᱧᱟᱹᱜ ᱥᱤᱪᱩᱭᱮᱥᱚᱱ ᱢᱟᱢ ᱧᱮᱞ ᱞᱮᱜᱼᱟ᱾ ᱦᱮᱸ᱾ ᱥᱟᱞᱟ ᱯᱤᱭᱳᱨ ᱰᱟᱺᱜᱩᱣᱟᱹ ᱠᱚᱲᱟ ᱠᱟᱛᱮ ᱥᱟᱸᱜᱟᱛ ᱠᱩᱲᱤ ᱚᱠᱟ ᱞᱮᱠᱟ ᱩᱫᱷᱟᱣ ᱦᱚᱴᱚ ᱠᱟᱹᱫᱤᱧᱟ᱾ ᱦᱳᱭ, ᱦᱳᱭ᱾ ᱭᱟ, ᱢᱚᱴᱮᱭᱟ ᱵᱟᱭ ᱯᱟᱹᱛᱭᱟᱹᱣ ᱞᱮᱱ ᱫᱮᱭᱟ ᱩᱱᱤ ᱠᱩᱲᱤ ᱢᱟ᱾ ᱱᱟᱭ ᱜᱚ ᱫᱟᱜ, ᱱᱟᱭ ᱜᱚ ᱪᱟ᱾ ᱮ ᱜᱚ ᱡᱤᱣᱤ ᱡᱩᱨᱤ ᱜᱟᱛᱮ ᱛᱤᱧ᱾ ᱦᱮᱸ᱾ ᱰᱚᱵᱚᱞ ᱥᱤᱢ ᱛᱤᱧ᱾ ᱢᱤᱫ ᱦᱚᱲ ᱫᱚ ᱜᱤᱞᱟᱥ ᱛᱤᱧ ᱟᱹᱜᱩ ᱠᱮᱫ ᱛᱤᱧ᱾ ᱦᱮᱸ᱾ ᱟᱨ ᱢᱤᱫ ᱦᱚᱲ ᱫᱚ ᱪᱟᱦᱟ ᱛᱤᱧᱮᱢ ᱟᱹᱜᱩ ᱠᱮᱫ ᱛᱤᱧ᱾ ᱦᱳᱭ᱾ ᱫᱮᱛᱤᱧ, ᱫᱮᱛᱤᱧ, ᱧᱩ ᱩᱛᱟᱹᱨ ᱢᱮ ᱛᱤᱧ᱾ ᱱᱮᱛᱟᱢ᱾ ᱵᱟᱝ᱾ ᱥᱟᱵ ᱢᱮ᱾ ᱯᱩᱨᱟᱹ ᱥᱮᱛᱟᱜ ᱨᱮᱵᱤᱱ ᱨᱮᱰᱤ ᱠᱟᱜᱼᱟ ᱵᱟ? ᱦᱮᱸ, ᱦᱮᱸ? ᱦᱳᱭ᱾ ᱠᱷᱟᱹᱞᱤ ᱛᱤᱨᱤᱧ ᱵᱮᱨᱮᱫ ᱠᱟᱱᱟ, ᱛᱤᱨᱤᱧ ᱦᱩᱛᱩᱢᱚᱜᱼᱟ, ᱠᱷᱟᱹᱞᱤ ᱚᱱᱮ ᱦᱩᱛᱩᱢ ᱡᱟᱭᱜᱟ ᱵᱤᱱ ᱯᱟᱸᱡᱟ ᱟᱹᱜᱩ ᱠᱟᱫᱤᱧᱟ᱾ ᱦᱳᱭ ᱯᱟᱨᱟ᱾ ᱢᱟᱱᱮ ᱚᱲᱟᱜ ᱦᱚᱸ ᱵᱟᱹᱵᱤᱱ ᱥᱮᱴᱮᱨ ᱦᱚᱪᱚᱧ ᱠᱟᱱᱟ᱾ ᱵᱟᱝᱟ᱾ ᱯᱤᱸᱰᱟᱹ ᱫᱷᱟᱹᱵᱤᱡ ᱦᱚᱸ᱾ ᱫᱮ, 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 ᱫᱮ᱾ ᱱᱚᱣᱟ ᱢᱮᱥᱟ ᱜᱮ ᱫᱮ, ᱱᱚᱣᱟ ᱞᱚᱴᱟ ᱥᱟᱵ ᱢᱮ᱾ ᱟᱨ ᱛᱮᱦᱮᱧ ᱟᱭᱴᱮᱢ ᱫᱚ ᱪᱮᱫ ᱠᱚ? ᱛᱮᱦᱮᱧ ᱦᱮᱸ? ᱚᱱᱠᱟ ᱜᱮ ᱫᱚᱦᱚ ᱦᱩᱭ ᱠᱟᱱᱟ᱾ ᱫᱚᱦᱚ ᱦᱩᱭ ᱠᱟᱱᱟ? ᱵᱟᱲᱟᱭ ᱦᱚᱪᱚ ᱢᱮᱭᱟᱞᱤᱧ ᱦᱟᱸᱜ᱾ ᱵᱷᱟᱜᱮ ᱧᱚᱜ ᱛᱟᱭᱚᱢ ᱥᱟᱨᱯᱨᱟᱭᱤᱡᱽ, ᱚᱱᱟ ᱫᱚ ᱥᱟᱨᱯᱨᱟᱭᱤᱡᱽ᱾ ᱦᱳᱭ, ᱥᱟᱨᱯᱨᱟᱭᱤᱡᱽ᱾ ᱦᱳᱭ, ᱥᱟᱨᱯᱨᱟᱭᱤᱡᱽ, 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 ᱦᱳᱭ᱾ ᱦᱳᱭ᱾ ᱴᱷᱤᱠ ᱠᱟᱛᱷᱟ, ᱚᱱᱟ ᱫᱚ ᱚᱱᱠᱟ ᱦᱮᱱᱟᱜᱼᱟ ᱦᱟᱸᱜ, ᱵᱟᱝ? ᱦᱮᱸ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱟᱫᱚ ᱵᱮᱱ ᱦᱚᱨᱦᱚ ᱦᱟᱛᱟᱲ ᱠᱟᱹᱧᱟ ᱪᱟᱦᱟ ᱧᱩ ᱫᱷᱟᱹᱵᱤᱡ᱾ ᱦᱳᱭ, ᱢᱟᱥᱮ ᱧᱩ ᱦᱩᱭ ᱢᱮ, ᱤᱫᱤ ᱛᱚᱨᱟᱭ ᱞᱤᱧ ᱱᱚᱣᱟ ᱠᱚ᱾ ᱦᱮᱸ, ᱴᱷᱤᱠ ᱜᱮᱭᱟ, ᱴᱷᱤᱠ ᱜᱮᱭᱟ᱾ ᱥᱟᱲᱟ ᱥᱩᱨᱩ ᱢᱟᱭᱟ ᱵᱟᱨᱭᱟ ᱵᱟᱨᱭᱟ ᱮᱨᱟᱭ ᱫᱮᱭᱟ ᱥᱩᱨ ᱥᱩᱨᱮ ᱫᱚᱦᱚ ᱟᱠᱟᱫ ᱠᱤᱱᱟ᱾ ᱧᱮᱞᱮ ᱯᱮᱥᱮ, ᱧᱮᱞᱮ ᱯᱮᱥᱮ, ᱢᱤᱫ ᱦᱚᱲ ᱜᱤᱞᱟᱹᱥ ᱨᱮ ᱫᱟᱜ ᱮᱢᱟᱭ ᱠᱟᱱ ᱠᱷᱟᱱ ᱟᱨ ᱢᱤᱫ ᱦᱚᱲ ᱫᱚ ᱪᱟᱭ ᱮᱢᱟᱦᱟᱭ ᱠᱟᱱᱟ᱾ ᱥᱟᱲᱟ ᱪᱤᱱᱛᱟ ᱜᱮᱢ ᱵᱩᱡᱷᱟᱹᱣᱟ᱾ ᱭᱟ, ᱩᱛᱤ ᱥᱩᱛᱤ ᱫᱚ ᱥᱟᱲᱟ ᱟᱯᱱᱟᱨ ᱠᱷᱟᱱ ᱫᱚ ᱟᱹᱰᱤ ᱡᱟᱞᱟ, ᱟᱨ ᱟᱠᱚ ᱠᱷᱟᱱ ᱫᱚ ᱢᱤᱫ ᱫᱤᱱ ᱦᱚᱸ ᱱᱮᱭᱟᱣ ᱛᱟᱯᱟᱢ ᱠᱷᱟᱹᱯᱟᱹᱨᱤᱭᱟᱹ ᱜᱮ ᱵᱟᱢ ᱟᱸᱡᱚᱢᱟ᱾ ᱛᱟᱦᱞᱮ ᱱᱩᱠᱩ ᱢᱟ ᱢᱤᱫ ᱦᱚᱲ ᱫᱟᱠᱟᱭ ᱮᱢᱟᱭ ᱠᱟᱱ ᱠᱷᱟᱱ ᱢᱤᱫ ᱦᱚᱲ ᱩᱛᱩᱭ ᱮᱢᱟᱭ ᱠᱟᱱᱟ᱾ ᱟᱫᱚ ᱥᱟᱞᱟ ᱪᱟᱸᱫᱚ ᱵᱚᱸᱜᱟ, ᱪᱮᱫ ᱮᱢ ᱪᱤᱠᱟᱹ ᱠᱟᱹᱫᱤᱧᱟ? ᱤᱧᱟᱹᱜ ᱡᱤᱣᱤ ᱫᱚ ᱛᱤᱥ ᱥᱩᱠ ᱫᱚᱢ ᱟᱹᱜᱩᱣᱟᱹᱧᱟ? ᱟᱵᱚ ᱧᱮᱞᱛᱮ, ᱵᱩᱡᱷᱟᱹᱣ? ᱦᱮᱸ᱾ ᱟᱵᱚ ᱧᱮᱞᱛᱮ ᱦᱚᱲ ᱦᱤᱸᱥᱟᱹ ᱠᱚ ᱵᱩᱡᱷᱟᱹᱣᱮᱫᱼᱟ᱾ ᱦᱤᱸᱥᱟᱹ? ᱟᱵᱚ ᱚᱱᱟ ᱥᱩᱞᱩᱠ ᱜᱷᱟᱨᱚᱸᱡᱽ ᱧᱮᱞᱛᱮ ᱠᱷᱩᱵ ᱠᱚ ᱨᱟᱹᱜᱤᱜ ᱠᱟᱱᱟ᱾ ᱪᱮᱫᱟᱜ ᱜᱚ? ᱩᱱᱤ ᱢᱤᱫᱴᱟᱝ ᱮ ᱯᱟᱨᱚᱢᱮᱱᱟ, ᱚᱠᱟ ᱞᱮᱠᱟ ᱱᱚᱝᱠᱟ ᱰᱷᱩᱨᱩ ᱰᱷᱩᱨᱩᱭ ᱠᱚᱭᱚᱜ ᱤᱫᱤᱭᱟᱵᱚᱱ ᱠᱟᱱᱟ, ᱡᱮᱢᱚᱱ ᱢᱮᱫ ᱠᱚ ᱯᱩᱴᱷᱩᱡ ᱩᱰᱩᱠᱚᱜ ᱛᱟᱭ ᱞᱟᱹᱜᱤᱫ᱾ ᱦᱮᱸ᱾ ᱥᱮ ᱵᱟᱝᱟ? ᱦᱳᱭ᱾ ᱞᱚᱞᱚ ᱫᱟᱜ ᱠᱚᱧ ᱟᱨᱮᱡ ᱟᱭᱟ ᱦᱟᱸᱜ᱾ ᱵᱟᱝᱟ ᱜᱚ, ᱚᱱᱟ ᱫᱚ ᱧᱩᱭ ᱢᱮᱥᱮ᱾ ᱦᱚᱸ, ᱚᱱᱟ ᱫᱚ ᱠᱤᱨᱤᱧ ᱛᱮᱵᱚᱱ ᱟᱹᱜᱩ ᱠᱟᱜ᱾ ᱦᱳᱭ, ᱯᱟᱨᱟ᱾ ᱧᱩ ᱦᱩᱭ ᱠᱤᱧ ᱢᱮ᱾ ᱪᱚᱞᱚ ᱟᱫᱚ ᱚᱱᱛᱮ ᱚᱲᱟᱜ ᱥᱮᱫ᱾ ᱫᱮᱞᱟ᱾ ᱪᱮᱞᱮ ᱜᱚ? ᱟᱢᱮᱢ ᱥᱮᱴᱮᱨ ᱮᱱᱟ ᱵᱟ? ᱦᱮᱸ᱾ ᱟᱫᱚ ᱟᱢᱟᱜ ᱠᱟᱹᱢᱤ ᱠᱚᱢ ᱪᱟᱵᱟ ᱠᱮᱜᱼᱟ? ᱦᱚᱸ, ᱡᱚᱛᱚᱧ ᱪᱟᱵᱟ ᱠᱮᱜᱼᱟ᱾ ᱡᱚᱛᱚᱢ ᱪᱟᱵᱟ ᱠᱮᱜᱼᱟ ᱵᱟ? ᱟᱹᱰᱤ ᱱᱟᱯᱟᱭ ᱮᱱᱟ, ᱠᱟᱹᱢᱤ ᱠᱚᱢ ᱪᱟᱵᱟ ᱠᱮᱜᱼᱟ᱾ ᱦᱮᱸ ᱜᱚ᱾ ᱦᱮᱸ᱾ ᱟᱢ ᱫᱚ ᱟᱨᱦᱚᱸᱢ ᱠᱟᱹᱢᱤᱭᱟ ᱥᱮ ᱚᱲᱟᱜ ᱥᱮᱱ ᱮᱢ ᱪᱟᱞᱟᱜᱼᱟ? ᱠᱟᱹᱢᱤ ᱫᱚ ᱱᱚᱜᱼᱚᱭ ᱱᱚᱣᱟ ᱛᱮ ᱤᱧ ᱪᱷᱤᱛᱟᱹ ᱦᱩᱭ ᱞᱮᱠᱷᱟᱱ, ᱟᱫᱚ ᱦᱟᱸᱜ ᱚᱲᱟᱜ ᱥᱮᱱᱤᱧ ᱥᱮᱱᱚᱜᱼᱟ᱾ ᱟᱪᱪᱷᱟ᱾ ᱦᱩᱭᱱᱟ? ᱟᱫᱚ ᱟᱵᱚ ᱢᱟ ᱠᱟᱹᱢᱤ ᱛᱮ ᱡᱟᱦᱟᱸ ᱨᱮᱵᱚᱱ ᱵᱷᱟᱜᱽ ᱟᱠᱟᱱᱟ, ᱦᱮᱸ? ᱦᱳᱭ᱾ ᱟᱨ ᱢᱤᱫ ᱦᱚᱲ ᱫᱚᱭ ᱚᱠᱟᱭᱮᱱᱟ? ᱦᱟᱹᱱᱤ ᱦᱟᱹᱱᱤ ᱫᱚ᱾ ᱩᱱᱤ ᱫᱚ ᱦᱳᱭ, ᱫᱟᱠᱟ ᱟᱹᱜᱩᱧ ᱞᱟᱹᱭᱟᱫᱮ ᱛᱟᱦᱮᱸᱫ᱾ ᱩᱱᱤ ᱟᱡᱟᱜ ᱮ ᱠᱟᱹᱢᱤᱭᱮᱫ ᱛᱟᱭᱟ᱾ ᱟᱹᱰᱤ ᱱᱟᱯᱟᱭᱮᱱᱟ, ᱥᱮᱴᱮᱨᱮᱱᱟᱢ ᱴᱷᱤᱠ ᱚᱠᱛᱚ ᱨᱮ᱾ ᱟᱹᱰᱤ ᱡᱳᱨ ᱤᱧ ᱦᱚᱸ ᱠᱚ ᱨᱮᱸᱜᱮᱡ ᱞᱤᱫᱤᱧᱟ ᱫᱟᱠᱟ, ᱵᱩᱡᱷᱟᱹᱣ᱾ ᱤᱧ ᱦᱚᱸ ᱫᱚᱢᱮ ᱨᱮᱸᱜᱮᱡ ᱞᱤᱫᱤᱧ ᱛᱤᱧ ᱪᱟᱞᱟᱜ ᱠᱟᱱ ᱥᱮ ᱛᱟᱦᱮᱸᱫ᱾ ᱛᱮᱦᱮᱧ ᱫᱚ ᱵᱟᱠᱷᱟᱡ ᱱᱚᱣᱟ ᱟᱲᱮ ᱨᱮᱜᱮ ᱵᱚᱱ ᱡᱚᱢᱟ᱾ ᱪᱤᱠᱟᱹᱭᱮᱱᱟ? ᱮᱠᱫᱚᱢ ᱪᱤᱠᱟᱹᱭᱮᱱᱟ? ᱚᱠᱚᱭ ᱫᱟᱞ ᱠᱮᱫ ᱢᱮᱭᱟ? ᱟᱫᱚ ᱟᱹᱵᱤᱱ ᱮᱠᱞᱟ ᱜᱮ ᱫᱟᱠᱟ ᱡᱚᱢ ᱠᱟᱛᱷᱟ ᱫᱚᱵᱤᱱ ᱞᱟᱹᱭ, ᱤᱧ ᱫᱚ ᱵᱟᱵᱤᱱ ᱢᱮᱥᱟᱭᱤᱧᱟ ᱵᱟ? ᱚᱦᱚ, ᱫᱟᱠᱟ ᱡᱚᱢ ᱠᱟᱛᱷᱟ ᱵᱟ? ᱦᱳᱭ᱾ ᱟᱢᱮᱢ ᱟᱹᱜᱩ ᱠᱟᱜᱼᱟ ᱡᱚᱠᱷᱚᱱ, ᱟᱢ ᱫᱚ ᱵᱟᱹᱞᱤᱧ ᱢᱮᱥᱟ ᱢᱮᱭᱟ᱾ ᱦᱳᱭ᱾ ᱪᱚᱞᱚ, ᱚᱱᱟ ᱟᱲᱮ ᱥᱮᱫ ᱨᱮᱜᱮ ᱵᱚᱱ ᱡᱚᱢᱟ᱾ ᱦᱳᱭ, ᱪᱚᱞᱚ ᱞᱚᱜᱚᱱ᱾ ᱪᱚᱞᱚ, ᱪᱚᱞᱚ, ᱥᱟᱵ᱾ ᱤᱧ ᱫᱚ ᱞᱟᱸᱜᱟ ᱪᱟᱵᱟ ᱦᱳᱭ, ᱟᱠᱟᱱᱟ᱾ ᱪᱚᱞᱚ, ᱪᱚᱞᱚ, ᱪᱚᱞᱚ᱾ ᱚᱱᱟ ᱠᱩᱲᱤ ᱵᱟᱝᱟ, ᱛᱟᱦᱮᱸ ᱦᱟᱛᱟᱲ, ᱛᱟᱦᱮᱸ ᱦᱟᱛᱟᱲ᱾ ᱵᱟᱝᱟ, ᱤᱫᱤ ᱛᱟᱨᱟᱭ᱾ ᱦᱮᱛᱤᱭᱟ, ᱥᱩᱨᱩ ᱛᱮᱠᱚ ᱫᱚ ᱤᱧᱟᱜ ᱢᱮᱫ ᱨᱮᱜᱮ ᱱᱚᱝᱠᱟ ᱫᱚᱠᱚ ᱧᱮᱞ ᱧᱟᱢᱚᱜ ᱠᱟᱱᱟ ᱥᱮ ᱡᱚᱛᱚ ᱦᱚᱲᱟᱜ ᱢᱮᱫ ᱨᱮᱜᱮ ᱱᱚᱝᱠᱟ ᱫᱚᱠᱚ ᱧᱮᱞ ᱧᱟᱢᱚᱜ ᱠᱟᱱᱟ ᱵᱷᱟᱞᱟ? ᱡᱟᱦᱟᱸ ᱥᱮᱱ ᱜᱮᱢ ᱪᱟᱞᱟᱜ, ᱟᱠᱚ ᱯᱮ ᱵᱩᱲᱦᱟᱹ ᱵᱩᱲᱦᱤ ᱢᱤᱫ ᱴᱷᱮᱱᱮᱢ ᱧᱟᱢ ᱠᱚᱣᱟ, ᱢᱤᱫ ᱛᱮ ᱡᱟᱦᱟᱱᱟᱜ ᱠᱚ ᱪᱤᱠᱟᱹᱭᱟ᱾ ᱥᱟᱲᱟ ᱱᱤᱭᱟᱹ ᱛᱟᱯᱟᱢ ᱠᱷᱟᱹᱯᱟᱹᱨᱤᱭᱟᱹ ᱫᱚ ᱵᱟᱝ ᱛᱮ, ᱟᱠᱚ ᱫᱚ ᱥᱟᱨᱟᱫᱤᱱ ᱢᱤᱫ ᱴᱷᱮᱱ ᱜᱮᱠᱚ ᱛᱟᱦᱮᱸ ᱠᱚᱜᱼᱟ, ᱡᱚᱯᱚᱨ ᱡᱚᱞᱮ ᱠᱚ ᱟᱯᱟᱡᱚᱜᱼᱟ᱾ ᱥᱟᱲᱟ ᱟᱯᱱᱟᱨᱟᱜ ᱢᱮᱫ ᱜᱮ ᱪᱮᱫᱟᱜ ᱪᱚ ᱵᱟᱭ ᱯᱩᱴᱷᱩᱡᱚᱜ ᱠᱟᱱᱟ ᱱᱩᱠᱩ ᱧᱮᱞᱛᱮ᱾ ᱵᱟᱝ ᱜᱮ, ᱱᱚᱣᱟ ᱵᱷᱤᱛᱨᱤ ᱨᱮ ᱡᱟᱦᱟᱱᱟᱜ ᱢᱤᱫᱴᱟᱝ ᱠᱟᱛᱷᱟ ᱢᱮᱱᱟᱜ ᱜᱮᱭᱟ, ᱩᱠᱩ ᱠᱚ ᱫᱚᱦᱚ ᱟᱠᱟᱫ ᱜᱮᱭᱟ, ᱵᱟᱠᱷᱟᱱ ᱦᱤᱨᱳ ᱢᱮᱭᱟ ᱢᱟ ᱛᱟᱯᱟᱢ ᱛᱩᱯᱩᱫ ᱛᱮᱜᱮ ᱠᱚ ᱫᱤᱱᱟ᱾ ᱤᱧ ᱠᱟᱹᱴᱤᱡ ᱪᱟᱞᱟᱣ ᱠᱟᱛᱮ ᱤᱧ ᱥᱩᱨᱩ ᱵᱮᱥ ᱴᱷᱤᱠ ᱤᱧ ᱠᱩᱞᱤᱭᱮ ᱞᱮᱜᱮ ᱥᱮ, ᱦᱟᱹᱯᱤ ᱥᱮᱱ ᱞᱮᱱ ᱜᱤᱧ᱾ ᱵᱟᱯ ᱨᱮ, ᱱᱤᱛᱚᱜ ᱫᱚ ᱵᱩᱡᱷᱟᱹᱣ, ᱱᱤᱛᱚᱜ ᱫᱚ ᱵᱮᱥ ᱴᱷᱤᱠ ᱫᱩᱲᱩᱵ ᱠᱟᱛᱮ ᱠᱟᱹᱴᱤᱡ ᱵᱚᱱ ᱡᱚᱢ ᱧᱚᱜᱟ, ᱦᱮᱸ? ᱠᱟᱹᱴᱤᱡ ᱵᱚᱱ ᱡᱚᱢ ᱠᱮᱴᱮᱡᱚᱜᱼᱟ᱾ ᱤᱧ ᱦᱚᱸ ᱫᱚᱢᱮ ᱨᱮᱸᱜᱮᱡ ᱟᱠᱟᱫᱤᱧᱟ᱾ ᱡᱚᱢ ᱫᱟᱲᱮᱭᱟᱜᱼᱟ ᱵᱚᱱ, ᱤᱱᱟᱹ ᱛᱟᱭᱚᱢ ᱵᱚᱱ ᱠᱟᱹᱢᱤᱭᱟ, ᱦᱮᱸ? ᱦᱳᱭ, ᱦᱳᱭ, ᱦᱳᱭ᱾ ᱮ, ᱥᱩᱨᱩᱭ᱾ ᱦᱮᱸ? ᱟᱯᱮ ᱫᱚᱯᱮ ᱫᱩᱲᱩᱵ ᱟᱠᱟᱱᱟ ᱛᱚᱵᱮ ᱟᱲᱮ ᱨᱮ ᱵᱟᱝ ᱥᱮ? ᱦᱳᱭ᱾ ᱮ, ᱥᱩᱨᱩ ᱵᱷᱟᱭ᱾ ᱦᱮᱸ᱾ ᱭᱟ, ᱢᱤᱫᱴᱟᱝ ᱠᱟᱛᱷᱟ ᱛᱟᱞᱟᱝ ᱛᱟᱦᱮᱸ ᱠᱟᱱᱟ, ᱭᱟ᱾ ᱠᱟᱛᱷᱟ ᱛᱟᱦᱮᱸ ᱠᱟᱱᱟ? ᱦᱳᱭ, ᱭᱟ᱾ ᱪᱮᱫ ᱠᱟᱛᱷᱟ ᱢᱟᱥᱮ? ᱭᱟ, ᱤᱧ ᱦᱚᱸ ᱪᱮᱛᱟ ᱫᱟᱠᱟ ᱡᱚᱢ ᱯᱮ ᱢᱮᱥᱟᱭᱤᱧᱟ ᱥᱮ ᱪᱮᱛᱟ? ᱫᱟᱠᱟ ᱡᱚᱢ? ᱦᱳᱭ᱾ ᱫᱟᱠᱟ ᱡᱚᱢ ᱵᱟ? ᱦᱳᱭ᱾ ᱢᱮᱥᱟ ᱢᱮᱭᱟ ᱞᱮ, ᱮ ᱜᱚ, ᱛᱤᱱᱟᱹᱜ ᱮᱢ ᱟᱹᱜᱩ ᱠᱟᱜᱼᱟ? ᱦᱚᱸ, ᱦᱩᱭᱩᱜᱼᱟ ᱵᱚ᱾ ᱦᱩᱭᱩᱜᱼᱟ ᱵᱚ? ᱦᱳᱭ᱾ ᱫᱟᱠᱟ ᱡᱚᱢ ᱵᱟ? ᱭᱟ, ᱫᱟᱠᱟ ᱫᱚ ᱛᱟᱭᱱᱚᱢ ᱛᱮᱵᱚ ᱡᱚᱢᱟ, ᱵᱩᱡᱷᱟᱹᱣ ᱥᱩᱨᱩ᱾ ᱦᱮᱸ᱾ ᱭᱟ, ᱢᱤᱫᱴᱟᱝ ᱠᱟᱛᱷᱟ ᱛᱟᱦᱮᱸ ᱠᱟᱱᱟ ᱭᱟ ᱦᱩᱱᱟᱹᱝ᱾ ᱪᱮᱫ ᱠᱟᱛᱷᱟ ᱢᱟ ᱞᱟᱹᱭ ᱢᱮ ᱢᱟ᱾ ᱭᱟ, ᱱᱩᱠᱤᱱ ᱦᱤᱞᱤ ᱛᱤᱠᱤᱱ ᱫᱚ ᱠᱟᱹᱴᱤᱡ ᱵᱷᱮᱡᱟ ᱧᱚᱜ ᱠᱤᱱ ᱢᱮᱥᱮ ᱥᱟᱭᱤᱰ ᱫᱷᱟᱨᱟ᱾ ᱟᱪᱪᱷᱟ, ᱯᱟᱨᱥᱚᱱᱟᱞ ᱠᱟᱛᱷᱟ᱾ ᱯᱟᱨᱥᱚᱱᱟᱞ ᱫᱷᱟᱨᱟ ᱛᱟᱞᱟᱝ᱾ ᱟᱪᱪᱷᱟ, ᱟᱹᱵᱤᱱ ᱫᱚ ᱥᱮ ᱢᱤᱫ ᱫᱷᱟᱨᱮ ᱧᱚᱜᱚᱜ ᱵᱤᱱ ᱱᱟᱥᱮᱱᱟᱜ᱾ ᱫᱟᱜ ᱟᱹᱜᱩᱭ ᱵᱤᱱ ᱫᱚ, ᱫᱟᱜ ᱢᱟ ᱵᱟᱹᱵᱤᱱ ᱟᱹᱜᱩ᱾ ᱦᱳᱭ, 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 ᱵᱟᱠᱷᱟᱱ ᱫᱟᱠᱟ ᱵᱚ ᱡᱚᱢᱟ ᱪᱤᱠᱟᱹᱛᱮ? ᱦᱳᱭ, ᱦᱳᱭ, ᱛᱚᱵᱮ᱾ ᱢᱤᱫ ᱜᱷᱟᱜᱽᱨᱟ, ᱦᱮᱸ? ᱦᱳᱭ, ᱦᱳᱭ᱾ ᱦᱳᱭ, ᱫᱩ, ᱫᱩ, ᱫᱩ᱾ ᱵᱟᱱᱟ ᱦᱚᱲ ᱢᱤᱫ ᱜᱷᱟᱜᱽᱨᱟ᱾ ᱦᱚᱸ, ᱦᱚᱸ᱾ ᱦᱮᱸ, ᱫᱩ, ᱫᱩ, ᱦᱮᱸ᱾ ᱫᱩ, ᱫᱩ᱾ ᱦᱮᱸ᱾ ᱫᱩ, ᱫᱩ᱾ ᱱᱚᱛᱮ, ᱟᱪᱪᱷᱟ᱾ ᱱᱚᱛᱮ ᱧᱚᱜᱚᱜ ᱛᱟᱞᱟᱝ ᱢᱮ, ᱦᱚᱸ, ᱱᱚᱛᱮ ᱴᱷᱤᱠ ᱧᱚᱜ᱾ ᱜᱮᱭᱟ, ᱴᱷᱤᱠ ᱜᱮᱭᱟ᱾ ᱫᱟᱜ ᱠᱚ ᱛᱮᱛᱟᱝ ᱞᱮᱱᱠᱷᱟᱱ ᱢᱟ ᱢᱟᱹᱰᱤ ᱫᱟᱜ ᱜᱮᱞᱟᱝ ᱧᱩ ᱴᱷᱤᱠ ᱜᱮᱭᱟ᱾ ᱞᱟᱹᱭ ᱢᱮᱥᱮ ᱪᱮᱫ ᱠᱟᱛᱷᱟ? ᱦᱮᱸ᱾ ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱡᱚ ᱢᱳᱵᱟᱭᱤᱞ ᱤᱧ ᱠᱤᱨᱤᱧ ᱟᱠᱟᱫᱼᱟ, ᱚᱱᱟᱨᱮ ᱵᱟᱨᱭᱟ ᱵᱟᱨᱭᱟ ᱥᱤᱢ ᱤᱧ ᱞᱟᱜᱟᱣ ᱟᱠᱟᱫᱼᱟ᱾ ᱵᱟᱨᱭᱟ ᱵᱟᱨᱭᱟ ᱥᱤᱢ ᱨᱮ ᱥᱟᱞᱟ ᱢᱤᱫᱴᱟᱝ ᱨᱮ ᱡᱩᱫᱤᱢ ᱨᱤᱪᱟᱨᱡᱟ, ᱢᱤᱫᱴᱟᱝ ᱨᱮᱫᱚ ᱵᱟᱝ ᱛᱟᱦᱮᱱᱟ᱾ ᱭᱟ, ᱤᱧ ᱢᱟ ᱥᱤᱢ ᱨᱤᱪᱟᱨᱡᱽ ᱜᱮ ᱵᱟᱹᱧ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱟᱨ ᱟᱢ ᱵᱟᱨᱭᱟ ᱵᱟᱨᱭᱟ ᱮᱨᱟ ᱪᱤᱠᱟᱹᱛᱮᱭᱟᱢ ᱛᱤᱥᱴᱟᱹᱣ ᱫᱚᱦᱚ ᱟᱠᱟᱫ ᱠᱤᱱᱟ? ᱳᱦᱳ, ᱠᱟᱛᱷᱟ ᱫᱚ ᱛᱚᱵᱮ ᱱᱚᱜᱼᱚᱭ ᱱᱚᱣᱟ ᱵᱟ᱾ ᱟᱪᱪᱷᱟ, ᱟᱪᱪᱷᱟ, ᱱᱚᱣᱟ ᱵᱟᱰᱟᱭ ᱥᱟᱱᱟᱭᱮᱫ ᱱᱚᱣᱟ ᱵᱟᱰᱟᱭ ᱥᱟᱱᱟᱧ ᱱᱚᱣᱟ ᱨᱮᱱᱟᱜ ᱢᱤᱫᱴᱟᱝ ᱯᱷᱚᱨᱢᱩᱞᱟ ᱦᱮᱱᱟᱜᱼᱟ᱾ ᱯᱷᱚᱨᱢᱩᱞᱟ ᱢᱮᱱᱟᱜᱼᱟ? ᱚᱱᱟ ᱯᱷᱚᱨᱢᱩᱞᱟᱢ ᱟᱯᱱᱟᱨ ᱠᱷᱟᱱ ᱫᱚ ᱛᱤᱥᱴᱟᱹᱜ ᱟᱢ, ᱵᱟᱠᱷᱟᱡ ᱫᱚ ᱵᱟᱢ ᱛᱤᱥᱴᱟᱹᱜᱼᱟ᱾ ᱛᱟᱨ ᱢᱟᱱᱮ ᱢᱟ ᱚᱱᱠᱟᱱ ᱯᱷᱚᱨᱢᱩᱞᱟ ᱡᱩᱫᱤ ᱢᱮᱱᱟᱜᱼᱟ, ᱢᱚᱬᱮ ᱜᱚᱴᱟᱝ ᱜᱟᱱ ᱦᱚᱸ ᱟᱯᱱᱟᱨ ᱫᱟᱲᱮᱭᱟᱠᱚᱣᱟ? ᱟᱯᱱᱟᱨ ᱫᱟᱲᱮᱭᱟᱠᱚᱣᱟ, ᱚᱱᱟ ᱧᱮᱞ ᱦᱩᱭᱩᱜᱼᱟ ᱠᱟᱹᱴᱤᱡ᱾ ᱚ, ᱥᱤᱰᱩᱞ ᱧᱮᱞ ᱦᱩᱭᱩᱜᱼᱟ ᱵᱟᱝ? ᱥᱤᱰᱩᱞ ᱧᱮᱞ ᱦᱩᱭᱩᱜᱼᱟ, ᱟᱪᱪᱷᱟ, ᱵᱩᱡᱷᱟᱹᱣ? ᱢᱟᱥᱮ ᱪᱮᱫ ᱠᱟᱱᱟ? ᱢᱳᱵᱟᱭᱤᱞ ᱨᱮ ᱵᱟᱨᱭᱟ ᱥᱤᱢ ᱮᱢ ᱪᱟᱹᱞᱩᱭ ᱠᱷᱟᱱ, ᱦᱚᱸ᱾ ᱵᱟᱱᱟᱨ ᱢᱤᱫ ᱛᱮ ᱵᱟᱝ ᱪᱟᱹᱞᱩᱜᱼᱟ᱾ ᱵᱟᱝ ᱪᱟᱹᱞᱩᱜᱼᱟ᱾ ᱡᱩᱫᱤ ᱫᱟᱢ ᱧᱚᱜ ᱢᱳᱵᱟᱭᱤᱞ ᱦᱩᱭ ᱠᱚᱜᱼᱟ, ᱠᱷᱟᱱ ᱫᱚ ᱪᱟᱹᱞᱩᱜᱼᱟ᱾ ᱛᱚᱵᱮ ᱫᱚ ᱪᱟᱹᱞᱩᱜᱼᱟ, ᱵᱟᱱᱟᱨᱮ ᱥᱟᱯᱳᱨᱴᱟᱭ᱾ ᱦᱚᱸ, ᱦᱚᱸ, ᱦᱚᱸ᱾ ᱡᱩᱫᱤ ᱠᱚᱢ ᱫᱟᱢ ᱢᱳᱵᱟᱭᱤᱞ ᱨᱮ ᱵᱟᱱᱟᱨᱮᱢ ᱥᱟᱵᱟ, ᱚᱠᱟᱨᱮ ᱜᱟᱱᱚᱜᱼᱟ? ᱵᱟᱭ ᱜᱟᱱᱚᱜᱼᱟ᱾ ᱵᱟᱭ ᱜᱟᱱᱚᱜᱼᱟ᱾ ᱵᱟᱭ ᱜᱟᱱᱚᱜᱼᱟ᱾ ᱦᱚᱸ ᱥᱮ ᱵᱟᱝ? ᱦᱚᱸ᱾ ᱟᱪᱪᱷᱟ, ᱱᱚᱣᱟ ᱰᱮᱠᱪᱤ ᱨᱮ, ᱦᱩᱰᱤᱧ ᱦᱩᱰᱤᱧ ᱰᱮᱠᱪᱤ ᱨᱮ ᱵᱟᱨᱭᱟ ᱠᱟᱹᱞᱪᱩ ᱛᱮ ᱫᱟᱠᱟᱧ ᱦᱚᱸᱰᱟᱜᱟ, ᱜᱟᱱᱚᱜᱼᱟ? ᱵᱟᱭ ᱜᱟᱱᱚᱜᱼᱟ᱾ ᱵᱟᱭ ᱜᱟᱱᱚᱜᱼᱟ᱾ ᱵᱟᱭ ᱜᱟᱱᱚᱜᱼᱟ᱾ ᱠᱷᱩᱵ ᱢᱟᱨᱟᱝ ᱰᱮᱠᱪᱤ ᱨᱮ, ᱦᱚᱸ᱾ ᱦᱟᱸᱰᱟ ᱨᱮ, ᱦᱟᱸᱰᱟ ᱨᱮ᱾ ᱵᱟᱨᱭᱟ ᱠᱟᱹᱞᱪᱩ ᱛᱮ ᱢᱚᱬᱮ ᱜᱚᱴᱟᱝ ᱠᱟᱹᱞᱪᱩ ᱛᱤᱧ ᱦᱚᱸᱰᱟᱜ ᱜᱷᱟᱱᱴᱟ ᱨᱮᱦᱚᱸ ᱜᱟᱱᱚᱜ ᱜᱮᱭᱟ᱾ ᱜᱟᱱᱚᱜ ᱜᱮᱭᱟ᱾ ᱦᱚᱸ᱾ ᱚᱱᱠᱟ ᱠᱟᱛᱷᱟ ᱜᱮ, ᱚᱱᱠᱟ ᱠᱟᱛᱷᱟ ᱜᱮ᱾ ᱦᱚᱸ᱾ ᱵᱟᱨᱭᱟ ᱮᱨᱟ ᱤᱧ ᱫᱚ᱾ ᱦᱚᱸ᱾ ᱤᱧᱟᱹᱜ ᱴᱟᱠᱟ ᱯᱚᱭᱥᱟ ᱤᱱᱠᱟᱢ ᱦᱮᱱᱟᱜᱼᱟ᱾ ᱢᱮᱱᱟᱜᱼᱟ᱾ ᱵᱚᱭᱞᱟᱨ ᱯᱷᱟᱨᱢ ᱢᱮᱱᱟᱜᱼᱟ᱾ ᱱᱩᱱ ᱢᱟᱨᱟᱝ ᱵᱟᱹᱫ ᱵᱟᱹᱫ ᱵᱟᱹᱭᱦᱟᱹᱲ ᱦᱮᱱᱟᱜᱼᱟ, ᱵᱚᱭᱞᱟᱨ ᱯᱷᱟᱨᱢ ᱦᱮᱱᱟᱜ ᱛᱤᱧᱟ᱾ ᱦᱚᱸ᱾ ᱢᱤᱫ ᱪᱟᱸᱫᱚ ᱨᱤᱧ ᱧᱟᱢᱮᱜᱼᱟ ᱤᱧ ᱠᱚᱢ ᱥᱮ ᱠᱚᱢ 30-40 ᱦᱟᱡᱟᱨ ᱴᱟᱠᱟ ᱫᱚ ᱵᱚᱞᱚᱱ ᱠᱟᱱᱟ ᱤᱧ ᱴᱷᱮᱱ᱾ ᱦᱚᱸ᱾ ᱦᱩᱭᱱᱟ? ᱦᱚᱸ᱾ ᱵᱟᱨᱭᱟ ᱮᱨᱟᱧ ᱫᱚᱦᱚ ᱠᱟᱜ ᱠᱤᱱᱟ᱾ ᱟᱪᱪᱷᱟ᱾ ᱱᱩᱭ ᱡᱚᱠᱷᱚᱱ ᱥᱟᱭᱟᱭ ᱠᱚᱠᱚᱭ ᱠᱟᱱᱟ, ᱥᱟᱭᱟᱧ ᱟᱹᱜᱩᱭ ᱠᱟᱱᱟ᱾ ᱱᱩᱭ ᱡᱚᱠᱷᱚᱱ ᱥᱟᱹᱲᱤ ᱠᱚᱠᱚᱭ ᱠᱟᱱᱟ, ᱥᱟᱹᱲᱤᱧ ᱟᱹᱜᱩᱭ ᱠᱟᱱᱟ᱾ ᱦᱩᱭᱱᱟ? ᱟᱪᱪᱷᱟ, ᱟᱪᱪᱷᱟ᱾ ᱚᱱᱟ ᱠᱷᱟᱹᱛᱤᱨ ᱩᱱᱠᱤᱱ ᱦᱚᱸ ᱫᱩᱞᱟᱹᱲ ᱠᱤᱱ ᱮᱢᱟᱹᱧ ᱠᱟᱱᱟ᱾ ᱱᱤᱦᱟᱹᱛ᱾ ᱢᱤᱫ ᱦᱚᱲ ᱪᱟᱦᱟᱭ ᱮᱢᱟᱹᱧ ᱠᱟᱱ ᱠᱷᱟᱱ, ᱢᱤᱫ ᱦᱚᱲ ᱫᱟᱜ ᱮ ᱮᱢᱟᱹᱧ ᱠᱟᱱᱟ᱾ ᱟᱨ ᱩᱱᱠᱤᱱ ᱯᱩᱨᱟᱹᱧ ᱥᱤᱰᱩᱞ ᱠᱟᱜ ᱠᱤᱱᱟ, ᱨᱩᱴᱤᱱ ᱤᱧ ᱵᱮᱱᱟᱣ ᱠᱟᱜ ᱠᱤᱱᱟ᱾ ᱟᱪᱪᱷᱟ, ᱚᱱᱟ ᱫᱚ ᱟᱢ ᱥᱮᱛᱟᱜ ᱨᱮᱢ ᱵᱮᱨᱮᱫᱼᱟ, ᱦᱚᱸ᱾ ᱟᱢ ᱫᱚ ᱨᱟᱪᱟᱢ ᱡᱚᱜᱟ ᱫᱤᱱ ᱦᱤᱞᱳᱜ᱾ ᱟᱪᱪᱷᱟ᱾ ᱟᱢ ᱥᱮᱛᱟᱜ ᱨᱮᱢ ᱵᱮᱨᱮᱫᱼᱟ, ᱟᱢ ᱫᱚ ᱵᱟᱹᱴᱤᱢ ᱜᱟᱥᱟᱣᱟ ᱫᱤᱱ ᱦᱤᱞᱳᱜ᱾ ᱟᱪᱪᱷᱟ᱾ ᱟᱢ ᱫᱤᱱ ᱦᱤᱞᱳᱜ ᱫᱟᱠᱟᱢ ᱟᱹᱜᱩᱣᱟᱹᱧᱟ, ᱟᱢ ᱫᱚ ᱩᱛᱩᱢ ᱟᱹᱜᱩᱣᱟᱹᱧᱟ᱾ ᱦᱩᱭᱱᱟ ᱥᱮ? ᱦᱚᱸ᱾ ᱟᱢ ᱫᱚ ᱪᱟᱦᱟᱢ ᱟᱹᱜᱩᱣᱟᱹᱧᱟ, ᱟᱢ ᱫᱚ ᱫᱟᱜ ᱮᱢ ᱟᱹᱜᱩᱣᱟᱹᱧᱟ᱾ ᱟᱨ ᱟᱢ ᱫᱚ ᱦᱟᱺᱰᱤ ᱯᱟᱹᱨᱣᱟᱹ ᱧᱩ ᱛᱮᱢ ᱵᱩᱞᱩᱜᱼᱟ᱾ ᱴᱟᱠᱟ ᱤᱱᱠᱚᱢ ᱨᱮᱱᱟᱜ ᱫᱚ ᱵᱟᱹᱱᱩᱜᱼᱟ 1 ᱴᱟᱠᱟ᱾ ᱟᱨᱮᱢ ᱞᱟᱹᱭᱟ ᱢᱚᱬᱮ ᱜᱚᱴᱟᱝ ᱤᱧ ᱵᱟᱯᱞᱟᱜᱼᱟ᱾ ᱛᱚᱵᱮ ᱛᱟᱯᱟᱢ ᱠᱟᱛᱮ ᱛᱮᱭᱟ ᱪᱮᱫᱟᱜ ᱵᱟᱢ ᱜᱩᱡᱩᱜᱼᱟ?